ᱥᱟᱱᱟᱢ ᱠᱚ ᱡᱚᱦᱟᱨ, ᱤᱧ ᱜᱮ ᱵᱮᱫᱟᱱᱛᱚ ᱢᱟᱨᱟᱱᱰᱤ᱾ ᱢᱚᱦᱟᱛᱢᱟ ᱜᱟᱱᱫᱷᱤ ᱠᱚ ᱴᱷᱮᱞᱟᱣ ᱩᱰᱩᱠ ᱞᱮᱫᱮᱭᱟ ᱴᱨᱮᱱ ᱠᱷᱚᱱᱟᱜ, ᱟᱨ ᱩᱱᱤ ᱜᱮ ᱛᱮᱦᱮᱧ ᱚᱥᱚᱢᱢᱟᱱ ᱟᱛᱮᱫ ᱨᱮᱦᱚᱸ ᱵᱷᱟᱨᱚᱛ ᱫᱤᱥᱚᱢᱮ ᱢᱤᱫ ᱡᱟᱹᱛᱤᱭᱚ ᱯᱤᱛᱟᱭ ᱵᱮᱱᱟᱣ ᱦᱩᱭ ᱫᱟᱲᱮ ᱟᱠᱟᱫᱟᱭ᱾ ᱟᱨ ᱫᱚᱨᱠᱩᱱᱴᱤᱭᱟᱹ ᱟᱹᱛᱩ ᱨᱮ ᱚᱱᱠᱟ ᱜᱮ ᱢᱤᱫᱴᱤᱡ ᱯᱚᱨᱤᱵᱟᱨ ᱱᱮᱭᱟᱭ ᱧᱟᱢ ᱞᱟᱹᱜᱤᱫ ᱢᱤᱫᱴᱟᱝ ᱜᱚᱢᱠᱮ ᱛᱮᱦᱮᱧᱮ ᱚᱥᱚᱱᱢᱟᱱ ᱦᱚᱪᱚ ᱟᱠᱟᱱᱟᱭ ᱟᱹᱫᱤᱵᱟᱹᱥᱤ ᱥᱚᱢᱟᱡᱽ ᱨᱮ᱾ ᱚᱠᱚᱭ ᱞᱟᱹᱜᱤᱫ? ᱠᱷᱟᱹᱞᱤ ᱩᱱᱤ ᱟᱹᱫᱤᱵᱟᱹᱥᱤ ᱢᱤᱫᱴᱟᱝ ᱯᱚᱨᱤᱵᱟᱨ ᱞᱟᱹᱜᱤᱫ ᱫᱚ ᱵᱟᱝᱟ᱾ ᱛᱮᱦᱮᱧ ᱥᱟᱸᱜᱮ ᱟᱹᱛᱩ ᱨᱤᱱ ᱰᱟᱸᱰᱚᱢ ᱟᱠᱟᱱ, ᱵᱟᱨᱚᱱ ᱟᱠᱟᱱ ᱦᱚᱲ ᱠᱚ ᱞᱟᱹᱜᱤᱫ ᱟᱹᱰᱤ ᱢᱟᱨᱟᱝ ᱢᱮᱥᱮᱡᱽ ᱱᱚᱣᱟ ᱫᱚ ᱪᱟᱞᱟᱣᱮᱱᱟ᱾ ᱦᱩᱭ ᱫᱟᱲᱮᱭᱟᱜᱼᱟ ᱛᱮᱦᱮᱧ ᱠᱚᱢ ᱦᱚᱲ ᱱᱚᱣᱟ ᱠᱚ ᱵᱩᱡᱷᱟᱹᱣ ᱧᱟᱢᱮᱜᱼᱟ ᱟᱨ ᱠᱚ ᱵᱤᱪᱟᱹᱨ ᱫᱟᱲᱮᱭᱟᱜ ᱠᱟᱱᱟ, ᱟᱨ ᱠᱚ ᱵᱤᱪᱟᱹᱨ ᱟᱠᱟᱫ ᱨᱮᱦᱚᱸ ᱟᱹᱰᱤᱜᱟᱱ ᱦᱚᱲ ᱫᱚ, ᱟᱹᱰᱤᱜᱟᱱ ᱵᱩᱫᱽᱫᱷᱤᱡᱤᱵᱤ ᱠᱚᱦᱚᱸ ᱢᱚᱪᱟ ᱵᱟᱠᱚ ᱨᱚᱲ ᱠᱷᱩᱞᱟᱹᱣᱮᱜᱼᱟ᱾ ᱪᱮᱫᱟᱜ ᱥᱮ ᱟᱹᱫᱤᱵᱟᱹᱥᱤ ᱥᱚᱢᱟᱡᱽ ᱫᱚ ᱛᱤᱱᱟᱹᱝ ᱜᱟᱱ ᱢᱩᱴᱷᱤ ᱵᱷᱟᱹᱨᱤ ᱦᱚᱲ ᱛᱮᱜᱮ ᱠᱚᱵᱽᱡᱟ ᱟᱠᱟᱱᱟ᱾ ᱡᱟᱦᱟᱱᱟᱜ ᱮᱢ ᱨᱚᱲ ᱟᱠᱟᱫ ᱥᱮᱜᱮᱢ ᱵᱟᱢ ᱯᱩᱪᱩᱡ ᱫᱟᱲᱮᱭᱟᱜᱼᱟ᱾ ᱰᱟᱸᱰᱚᱢ ᱢᱮᱭᱟ ᱠᱚ, ᱡᱩᱨᱤᱢᱟᱱᱟ ᱢᱮᱭᱟ ᱠᱚ᱾ ᱟᱫᱚ ᱚᱱᱟ ᱛᱮᱜᱮ ᱟᱹᱰᱤᱜᱟᱱ ᱵᱩᱫᱽᱫᱷᱤᱡᱤᱵᱤ, ᱪᱟᱹᱠᱨᱤᱡᱤᱵᱤ ᱦᱚᱲ ᱠᱚ ᱛᱷᱤᱨ ᱟᱠᱟᱱᱟ᱾ ᱱᱩᱱᱟᱹᱝ ᱢᱟᱨᱟᱝ ᱜᱷᱚᱴᱚᱱᱟ, ᱢᱤᱫᱴᱟᱝ ᱢᱟᱨᱟᱝ ᱜᱚᱢᱠᱮ ᱥᱟᱨᱱᱟ ᱫᱷᱚᱨᱚᱢ ᱞᱟᱹᱜᱤᱫ, ᱵᱷᱟᱥᱟ ᱞᱟᱹᱜᱤᱫ ᱟᱹᱰᱤ ᱢᱟᱨᱟᱝ ᱢᱟᱨᱟᱝ ᱨᱮᱞ ᱨᱳᱰ, ᱪᱟᱠᱟ ᱡᱟᱢ, ᱱᱚᱝᱠᱟᱱᱟᱜ ᱟᱱᱫᱳᱞᱚᱱ ᱠᱚᱨᱮ ᱥᱟᱢᱤᱞ ᱞᱮᱱᱟᱭ ᱟᱨ ᱜᱚᱲᱚ ᱨᱮᱜᱮ ᱢᱮᱱᱟᱭᱟ᱾ ᱟᱨ ᱱᱚᱝᱠᱟᱱ ᱦᱚᱲᱮ ᱟᱹᱫᱤᱵᱟᱹᱥᱤ ᱥᱚᱢᱟᱡᱽ, ᱡᱟᱦᱟᱸᱭ ᱥᱚᱢᱟᱡᱽ ᱞᱟᱹᱜᱤᱫ ᱩᱱᱤ ᱠᱚ ᱜᱚᱲᱚᱜ ᱠᱟᱱᱟᱭ, ᱠᱟᱹᱢᱤ ᱠᱟᱱᱟᱭ, ᱩᱱᱤ ᱥᱚᱢᱟᱡᱽ ᱜᱮ ᱛᱮᱦᱮᱧᱮ ᱛᱚᱞ ᱠᱮᱫᱮᱭᱟ, ᱱᱤᱥᱲᱟᱹ ᱠᱮᱫᱮᱭᱟ, ᱯᱷᱚᱥᱲᱟ ᱠᱮᱫᱮᱭᱟ, ᱫᱟᱞ ᱠᱮᱫᱮᱭᱟᱭ᱾ ᱱᱚᱣᱟ ᱠᱷᱚᱱ ᱦᱟᱦᱟᱲᱟ ᱟᱨ ᱪᱮᱫ ᱦᱩᱭ ᱫᱟᱲᱮᱭᱟᱜᱼᱟ? ᱠᱟᱹᱴᱤᱡ ᱪᱩᱞᱩᱝ ᱦᱚᱸ ᱠᱟᱹᱴᱤᱡ ᱵᱟᱠᱚ ᱵᱷᱟᱹᱵᱤ ᱞᱮᱜᱼᱟ ᱡᱮ ᱱᱩᱭ ᱜᱚᱢᱠᱮ ᱪᱮᱫ ᱠᱚᱭ ᱠᱟᱹᱢᱤ ᱠᱟᱱᱟ᱾ ᱛᱮᱦᱮᱧ ᱢᱤᱫᱴᱟᱝ ᱯᱚᱨᱤᱵᱟᱨ ᱱᱮᱭᱟᱭ ᱧᱟᱢ ᱞᱟᱹᱜᱤᱫ ᱥᱟᱸᱜᱮ ᱠᱩᱲᱤ ᱦᱚᱯᱚᱱ ᱟᱛᱮᱫ ᱠᱚ ᱚᱥᱚᱱᱢᱟᱱ ᱠᱮᱫᱮᱭᱟ᱾ ᱩᱱᱠᱩ ᱠᱚ ᱵᱤᱪᱟᱹᱨ ᱠᱟᱜᱼᱟ, ᱵᱟᱠᱚ ᱵᱤᱪᱟᱹᱨ ᱠᱟᱜᱼᱟ, ᱠᱤᱱᱛᱩ ᱟᱜᱟᱢᱤ ᱯᱤᱲᱦᱤ ᱠᱚ, ᱟᱠᱚᱨᱮᱱ ᱦᱚᱯᱚᱱ ᱵᱤᱫᱟᱹᱞ ᱦᱚᱯᱚᱱ ᱠᱚ ᱦᱤᱡᱩᱜᱼᱟ, ᱱᱚᱣᱟ ᱠᱚᱜᱮ ᱠᱩᱥᱤᱭᱟᱜᱼᱟ ᱠᱚ, ᱥᱤᱠᱠᱷᱟ ᱠᱚ ᱧᱟᱢ ᱞᱮᱠᱷᱟᱱ᱾ ᱠᱩᱥᱚᱝᱥᱠᱟᱨ, ᱚᱱᱫᱷᱚᱵᱤᱥᱣᱟᱥ, ᱰᱟᱹᱦᱲᱤ ᱧᱩᱛᱩᱢ ᱛᱮ ᱡᱟᱦᱟᱸᱭ ᱡᱩᱨᱤᱢᱟᱱᱟ, ᱫᱟᱞ ᱠᱚ, ᱱᱚᱣᱟ ᱠᱚᱫᱚ ᱛᱮᱜᱮ ᱴᱷᱤᱠ ᱠᱟᱛᱷᱟ ᱠᱟᱱᱟ? ᱟᱨ ᱡᱩᱫᱤ ᱱᱚᱣᱟ ᱠᱚ ᱡᱩᱫᱤ ᱵᱟᱯᱮ ᱵᱩᱡᱷᱟᱹᱣ ᱫᱟᱲᱮᱭᱟᱜᱼᱟ, ᱛᱟᱦᱮᱸ ᱫᱚ ᱟᱯᱮᱭᱟᱜ ᱫᱤᱱ ᱦᱚᱸ ᱥᱮᱴᱮᱨᱚᱜ ᱠᱟᱱᱟ᱾ ᱛᱮᱦᱮᱧ ᱩᱱᱤ ᱠᱚ ᱫᱟᱞ ᱠᱮᱫᱮᱭᱟ, ᱩᱱᱤ ᱠᱚ ᱡᱩᱨᱤᱢᱟᱱᱟ ᱠᱮᱫᱮᱭᱟ, ᱜᱟᱯᱟ ᱫᱚ ᱤᱧ ᱦᱚᱸᱠᱚ ᱡᱩᱨᱤᱢᱟᱱᱟᱧᱟ, ᱛᱚᱞ ᱢᱮᱭᱟ ᱠᱚ᱾ ᱛᱤᱱ ᱫᱤᱱᱮᱢ ᱛᱷᱤᱨ ᱠᱚᱜᱼᱟ? ᱥᱟᱹᱨᱤ ᱫᱚ ᱨᱚᱲ ᱛᱮᱜᱮ ᱦᱩᱭᱩᱜᱼᱟ ᱟᱨ ᱥᱚᱢᱚᱨᱛᱷᱚᱱ ᱛᱮᱜᱮ ᱦᱩᱭᱩᱜᱼᱟ᱾ ᱵᱟᱹᱲᱤᱡᱟᱜ ᱫᱚ ᱚᱱᱟ ᱫᱚ ᱥᱚᱢᱚᱨᱛᱷᱚᱱ ᱟᱞᱚᱢ ᱥᱚᱢᱚᱨᱛᱷᱚᱱᱟ᱾ ᱛᱮᱦᱮᱧ ᱟᱢᱮᱢ ᱥᱚᱢᱚᱨᱛᱷᱚᱱ ᱞᱮᱠᱷᱟᱱ, ᱥᱟᱸᱜᱮ ᱦᱚᱲ ᱧᱮᱞᱛᱮᱢ ᱥᱚᱢᱚᱨᱛᱷᱚᱱᱮᱜᱼᱟ ᱥᱮ ᱱᱟ, ᱜᱟᱯᱟ ᱫᱚ ᱟᱢ ᱪᱮᱛᱟᱱ ᱨᱮᱦᱚᱸ ᱧᱩᱨᱩᱜ ᱜᱮᱭᱟ ᱚᱱᱠᱟᱱᱟᱜ ᱜᱷᱚᱴᱚᱱᱟ ᱫᱚ᱾ ᱡᱚᱦᱟᱨ᱾